ᱱᱤᱛᱚᱝ ᱟᱵᱚ ᱥᱟᱢᱟᱝ ᱨᱮ ᱠᱤᱪᱷᱩ ᱜᱟᱱ ᱵᱤᱪᱟᱹᱨ ᱟᱹᱞᱤᱧᱟᱜ ᱞᱤᱧ ᱥᱟᱢᱟᱝ᱾ ᱟᱵᱚ ᱡᱟᱦᱟᱸ ᱠᱟᱹᱢᱤ ᱨᱮ ᱢᱮᱱᱟᱜ ᱵᱚᱱᱟ, ᱣᱟᱠᱟᱭ ᱨᱮ ᱱᱚᱣᱟ ᱠᱟᱹᱢᱤ ᱫᱚ ᱟᱹᱰᱤ ᱠᱚᱥᱴᱚ ᱫᱚ ᱠᱚᱥᱴᱚ ᱠᱟᱹᱢᱤ ᱠᱟᱱᱟ᱾ ᱚᱱᱟ ᱞᱟᱹᱜᱤᱫ ᱜᱮ ᱟᱵᱚ ᱦᱚᱲ ᱡᱩᱢᱤᱫ ᱯᱞᱟᱥ ᱵᱷᱚᱲ ᱡᱩᱢᱤᱫ ᱥᱟᱶᱛᱮ ᱥᱚᱢᱟᱡᱽ ᱨᱮ ᱡᱟᱦᱟᱸ ᱟᱵᱚ ᱥᱟᱝᱵᱤᱫᱷᱟᱱᱤᱠ ᱟᱨ ᱨᱟᱡᱽᱱᱤᱛᱤᱠ ᱥᱩᱫᱷᱟᱹᱨ ᱞᱟᱹᱜᱤᱫ ᱵᱚ ᱠᱟᱹᱢᱤ ᱠᱟᱱᱟ, ᱱᱚᱣᱟ ᱡᱚᱛᱚ ᱠᱟᱹᱢᱤ ᱜᱮ ᱠᱷᱟᱹᱞᱤ ᱦᱚᱲᱟᱜ ᱵᱚᱦᱚᱜ ᱨᱮᱱᱟᱝ ᱩᱭᱦᱟᱹᱨ ᱵᱚᱫᱚᱞ ᱨᱮᱱᱟᱝ ᱠᱟᱹᱢᱤ ᱠᱟᱱᱟ᱾ ᱟᱨ ᱯᱟᱞᱮ ᱛᱚ ᱫᱩᱱᱤᱭᱟᱹ ᱨᱮ ᱦᱚᱲᱟᱜ ᱵᱚᱦᱚᱜ ᱵᱚᱫᱚᱞ ᱫᱚ ᱯᱟᱞᱮᱱ ᱟᱹᱰᱤ ᱡᱟᱹᱥᱛᱤ ᱠᱚᱥᱴᱚ ᱠᱟᱹᱢᱤ ᱠᱟᱱᱟ᱾ ᱟᱨ ᱱᱚᱝᱠᱟᱱ ᱠᱟᱹᱢᱤ ᱨᱮ ᱥᱟᱦᱮᱵ ᱛᱤᱠᱤᱱ ᱢᱮᱱᱟᱜ ᱠᱤᱱᱟ, ᱩᱱᱠᱤᱱ ᱠᱤᱱ ᱵᱟᱰᱟᱭ ᱧᱟᱢ ᱫᱟᱲᱮᱭᱟᱜᱼᱟ ᱡᱮ ᱡᱚᱵ ᱛᱚᱠ ᱦᱚᱲᱟᱜ ᱵᱚᱦᱚᱜ ᱵᱟᱭ ᱵᱚᱫᱚᱞᱚᱜᱼᱟ, ᱩᱭᱦᱟᱹᱨ ᱵᱟᱭ ᱵᱚᱫᱚᱞᱚᱜᱼᱟ, ᱛᱚᱵ ᱛᱚᱠ ᱢᱤᱫᱴᱤᱡ ᱦᱚᱲ ᱢᱤᱫᱴᱤᱡ ᱴᱟᱨᱜᱮᱴ ᱡᱟᱦᱟᱸ ᱢᱮᱱᱟᱜᱼᱟ ᱞᱟᱭᱤᱯᱷ ᱨᱮ ᱥᱮ ᱟᱹᱫᱤᱵᱟᱹᱥᱤ ᱥᱳᱥᱟᱭᱴᱤ ᱞᱟᱹᱜᱤᱫ, ᱚᱱᱟ ᱮᱪᱤᱵᱷ ᱟᱹᱰᱤ ᱠᱚᱥᱴᱚ ᱠᱟᱹᱢᱤ ᱠᱟᱱᱟ᱾ ᱡᱩᱢᱤᱫ ᱠᱟᱹᱢᱤ ᱦᱚᱸ ᱡᱮᱛᱮ ᱦᱚᱲ ᱡᱩᱫᱤ ᱢᱤᱫ ᱩᱭᱦᱟᱹᱨ ᱛᱮ ᱵᱟᱠᱚ ᱛᱚᱞᱚᱜᱚᱜᱼᱟ, ᱵᱟᱠᱚ ᱜᱟᱞᱟᱝᱚᱜᱼᱟ, ᱩᱱ ᱡᱚᱦᱚᱜ ᱚᱱᱟ ᱪᱮᱛᱟᱱ ᱨᱮ ᱡᱩᱢᱤᱫ ᱫᱚ ᱟᱹᱰᱤ ᱠᱚᱥᱴᱚ ᱠᱟᱹᱢᱤ ᱠᱟᱱᱟ᱾ ᱟᱵᱚ ᱡᱟᱦᱟᱸ ᱛᱤᱱᱟᱹᱜ ᱜᱮ ᱡᱩᱢᱤᱫ ᱵᱚ ᱧᱮᱞᱮᱜᱼᱟ ᱵᱚ, ᱱᱚᱣᱟ ᱞᱩᱜᱩᱵᱩᱨᱩ ᱠᱚ ᱪᱟᱞᱟᱜ ᱠᱟᱱᱟ, ᱮᱠᱪᱩᱭᱮᱞᱤ ᱚᱱᱟ ᱫᱚ ᱥᱟᱸᱜᱮ ᱦᱚᱲ ᱠᱚ ᱡᱟᱣᱨᱟᱜ ᱠᱟᱱᱟ, ᱚᱱᱟ ᱫᱚ ᱡᱩᱢᱤᱫ ᱫᱚ ᱵᱟᱝ ᱠᱟᱱᱟ᱾ ᱚᱱᱟ ᱫᱚ ᱵᱤᱱᱟᱹ ᱦᱚᱦᱚ ᱠᱟᱛᱮᱱ ᱜᱮ ᱟᱠᱚ ᱦᱚᱲ ᱠᱚ ᱪᱟᱞᱟᱜ ᱠᱟᱱᱟ ᱠᱚ᱾ ᱢᱤᱫᱴᱤᱡ ᱴᱨᱮᱱᱰ ᱢᱮᱱᱟᱜᱼᱟ, ᱚᱱᱟ ᱪᱚᱞᱚ ᱦᱟᱯᱮ ᱞᱩᱜᱩᱵᱩᱨᱩᱧ ᱪᱟᱞᱟᱜᱼᱟ ᱢᱮᱱᱛᱮ ᱫᱚ᱾ ᱯᱟᱛᱟ ᱠᱚᱨᱮ ᱦᱚᱸ ᱚᱱᱠᱟ ᱜᱮ, ᱯᱟᱴᱟᱵᱤᱸᱫᱷᱟᱹ ᱠᱚᱨᱮ ᱟᱹᱰᱤ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱪᱟᱞᱟᱜᱼᱟ᱾ ᱟᱹᱰᱤ ᱦᱚᱲ ᱵᱚᱱ ᱢᱮᱱᱟ ᱟᱹᱰᱤ ᱵᱚ ᱡᱩᱢᱤᱫ ᱟᱠᱟᱱᱟ, ᱣᱟᱠᱟᱭ ᱨᱮ ᱚᱱᱟ ᱫᱚ ᱡᱩᱢᱤᱫ ᱫᱚ ᱵᱟᱝ ᱠᱟᱱᱟ᱾ ᱦᱚᱲ ᱠᱚ ᱪᱟᱞᱟᱜ ᱠᱟᱱᱟ ᱟᱠᱚᱣᱟᱜ ᱮᱱᱴᱟᱨᱴᱮᱱᱢᱮᱱᱴ ᱞᱟᱹᱜᱤᱫ, ᱚᱠᱚᱭ ᱥᱚᱢᱚᱭ ᱧᱟᱢ ᱠᱮᱫ ᱪᱚᱞᱚ ᱜᱚᱢᱠᱮ ᱟᱛᱮ᱾ ᱞᱮᱠᱤᱱ ᱟᱥᱞᱤ ᱡᱩᱢᱤᱫ ᱫᱚ ᱞᱟᱹᱠᱛᱤ ᱪᱮᱫᱟᱜ? ᱡᱟᱦᱟᱱᱟᱜ ᱡᱤᱱᱤᱥ ᱜᱮ ᱮᱪᱤᱵᱷᱢᱮᱱᱴ ᱞᱟᱹᱜᱤᱫ ᱫᱚ ᱡᱩᱫᱤ ᱟᱢ ᱥᱟᱝᱵᱤᱫᱷᱟᱱᱤᱠ ᱦᱚᱠ ᱟᱹᱭᱫᱟᱹᱨᱤᱢ ᱦᱟᱛᱟᱣ ᱥᱮ ᱡᱟᱦᱟᱱᱟᱜ ᱢᱤᱫᱴᱤᱡ ᱴᱟᱨᱜᱮᱴ ᱵᱮᱱᱟᱣ ᱠᱟᱛᱮ ᱱᱚᱣᱟ ᱡᱤᱱᱤᱥ ᱤᱧ ᱱᱚᱰᱮ ᱠᱷᱚᱱ ᱡᱤᱛᱠᱟᱹᱨ ᱚᱰᱚᱠᱟ, ᱚᱱᱟ ᱞᱟᱹᱜᱤᱫ ᱡᱩᱢᱤᱫ ᱫᱚ ᱞᱟᱹᱠᱛᱤ ᱠᱟᱱᱟ᱾ ᱟᱫᱚ ᱚᱱᱠᱟᱱ ᱡᱩᱢᱤᱫ ᱫᱚ ᱟᱵᱚ ᱥᱳᱥᱟᱭᱴᱤ ᱨᱮ ᱵᱟᱹᱱᱩᱜ ᱟᱱᱟ᱾ ᱟᱵᱚ ᱥᱳᱥᱟᱭᱴᱤ ᱨᱮᱱ ᱦᱚᱲ ᱟᱹᱰᱤ ᱜᱟᱱ ᱢᱟᱱᱥᱤᱠ ᱜᱩᱞᱟᱢᱤ ᱨᱮᱱᱟᱜ ᱥᱛᱷᱤᱛᱤ ᱨᱮ ᱢᱮᱱᱟᱜ ᱵᱚᱱᱟ᱾ ᱢᱟᱱᱥᱤᱠ ᱜᱩᱞᱟᱢᱤ ᱢᱮᱱ ᱞᱮᱠᱷᱟᱱ ᱫᱚ ᱡᱟᱦᱟᱸ ᱢᱤᱫᱴᱤᱡ ᱵᱚᱦᱚᱜ ᱨᱮ ᱯᱷᱤᱴ ᱡᱩᱛ ᱟᱠᱟᱱᱟ, ᱚᱸᱰᱮ ᱠᱷᱚᱱ ᱚᱱᱟ ᱩᱭᱦᱟᱹᱨ ᱠᱷᱚᱱ ᱦᱚᱲ ᱵᱟᱦᱟᱨᱮ ᱵᱟᱭ ᱚᱰᱚᱠ ᱫᱟᱲᱮᱭᱟᱜ ᱠᱟᱱᱟ᱾ ᱠᱤᱪᱷᱩ ᱜᱟᱱ ᱡᱮᱢᱚᱱ ᱮᱠᱡᱟᱢᱯᱚᱞ ᱞᱮᱠᱟ ᱫᱚ ᱞᱟᱹᱭ ᱫᱟᱲᱮᱭᱟᱜᱼᱟ, ᱟᱵᱚ ᱵᱚ ᱵᱟᱰᱟᱭᱟ ᱥᱚᱝᱵᱤᱫᱷᱟᱱ ᱨᱮᱱᱟᱜ ᱡᱟᱦᱟᱸ ᱛᱤᱱᱟᱹᱜ ᱡᱩᱲᱩ ᱦᱟᱛᱟᱣ ᱞᱟᱹᱜᱤᱫ ᱫᱚ ᱥᱚᱝᱵᱤᱫᱷᱟᱱᱤᱠ ᱡᱩᱢᱤᱫ ᱦᱩᱭᱩᱜ ᱫᱚᱨᱠᱟᱨ, ᱟᱨ ᱥᱚᱝᱵᱤᱫᱷᱟᱱᱤᱠ ᱡᱩᱢᱤᱫ ᱞᱟᱹᱜᱤᱫ ᱢᱟᱱᱮ ᱵᱷᱳᱴ ᱡᱩᱢᱤᱫ ᱫᱚᱨᱠᱟᱨ᱾ ᱟᱨ ᱚᱱᱟ ᱵᱷᱳᱴ ᱢᱟᱫᱽᱫᱷᱚᱢ ᱛᱮ ᱡᱟᱦᱟᱸᱭ ᱜᱮ ᱢᱤᱫᱴᱤᱡ ᱯᱚᱞᱤᱴᱤᱠᱟᱞ ᱯᱟᱨᱴᱤ ᱟᱢᱟᱜ ᱰᱤᱢᱟᱱᱰ ᱮᱢ ᱯᱷᱩᱞᱯᱷᱤᱞ ᱦᱚᱪᱚ ᱞᱟᱹᱜᱤᱫ ᱩᱱᱤ ᱢᱤᱫᱴᱤᱡ ᱫᱟᱵᱟᱣ ᱨᱮᱢ ᱟᱹᱜᱩ ᱫᱟᱲᱮᱭᱟᱭᱟ᱾ ᱟᱵᱚᱨᱮᱱ ᱦᱚᱲ ᱫᱚ ᱯᱟᱨᱴᱤᱠᱩᱞᱟᱨ ᱱᱤᱛᱚᱜ ᱡᱷᱟᱲᱠᱷᱚᱸᱰ ᱨᱮᱭᱟᱜ ᱞᱤᱧ ᱞᱟᱹᱭᱟ, ᱢᱤᱫᱴᱤᱡ ᱪᱮᱫ ᱜᱩᱞᱟᱢᱤ ᱵᱮᱵᱚᱥᱛᱷᱟ ᱨᱮ ᱢᱮᱱᱟᱜ ᱵᱚᱱᱟ, ᱨᱟᱡᱽᱱᱤᱛᱤ ᱵᱟᱝ ᱟᱜᱼᱥᱟᱨ ᱫᱚ ᱟᱵᱚᱣᱟᱜ ᱠᱟᱱᱟ ᱢᱮᱱᱛᱮ ᱫᱚ᱾ ᱮᱱᱠᱷᱟᱱ ᱱᱚᱣᱟ ᱢᱤᱫᱴᱤᱡ ᱴᱨᱮᱱᱰ ᱡᱟᱦᱟᱸ ᱪᱟᱞᱟᱣ ᱮᱱᱟ ᱵᱚᱦᱚᱜ ᱨᱮ, ᱟᱜᱼᱥᱟᱨ ᱟᱵᱚᱣᱟᱜ, ᱟᱜᱼᱥᱟᱨ ᱟᱵᱚᱣᱟᱜ, ᱥᱮᱫᱟᱭ ᱠᱷᱚᱱ ᱱᱤᱛᱚᱜ ᱜᱮ ᱟᱜᱼᱥᱟᱨ, ᱩᱱᱤ ᱟᱜᱼᱥᱟᱨ ᱪᱮᱫ ᱮ ᱮᱢᱟ ᱵᱚᱱ ᱠᱟᱱᱟ, ᱪᱮᱫ ᱵᱟᱭ ᱮᱢᱟ ᱵᱚᱱ ᱠᱟᱱᱟ, ᱚᱱᱟ ᱪᱮᱛᱟᱱ ᱨᱮ ᱦᱚᱲ ᱵᱤᱞᱠᱩᱞ ᱪᱤᱱᱛᱟᱹ ᱯᱷᱤᱠᱤᱨ ᱫᱚ ᱵᱟᱹᱱᱩᱜ ᱟᱱᱟ᱾ ᱡᱩᱫᱤ ᱟᱜᱼᱥᱟᱨ ᱵᱟᱭ ᱮᱢᱟ ᱵᱚᱱ ᱠᱷᱟᱱ ᱮᱴᱟᱜᱤᱡ ᱦᱚᱸᱠᱚ ᱵᱟᱪᱷᱟᱣ ᱫᱟᱲᱮᱭᱟᱭᱟ ᱛᱚ, ᱞᱮᱠᱤᱱ ᱵᱟᱝ, ᱟᱜᱼᱥᱟᱨ ᱫᱚ ᱟᱵᱚᱣᱟᱜ ᱠᱟᱱᱟ᱾ ᱱᱚᱣᱟ ᱢᱤᱫᱴᱤᱡ ᱚᱱᱠᱟᱱ ᱢᱟᱱᱥᱤᱠ ᱜᱩᱞᱟᱢᱤ ᱨᱮ ᱢᱮᱱᱟᱜ ᱵᱚᱱᱟ᱾ ᱟᱫᱚ ᱢᱤᱫᱴᱤᱡ ᱥᱳᱥᱟᱭᱴᱤ ᱨᱮ ᱚᱱᱠᱟᱜᱮ ᱴᱨᱮᱱᱰ ᱪᱟᱞᱟᱜᱼᱟ᱾ ᱟᱫᱚ ᱟᱜᱼᱥᱟᱨ ᱟᱵᱚᱣᱟᱜ, ᱚᱱᱟᱜᱮ ᱱᱤᱛᱚᱝ ᱴᱨᱮᱱᱰ ᱪᱟᱞᱟᱜ ᱠᱟᱱᱟ᱾ ᱚᱱᱠᱟᱜᱮ ᱡᱟᱦᱟᱸ ᱛᱤᱱᱟᱹᱜ ᱚᱨᱜᱟᱱᱟᱭᱡᱮᱥᱚᱱ, ᱥᱚᱝᱜᱚᱴᱷᱚᱱ ᱠᱚ ᱢᱮᱱᱟᱜᱼᱟ, ᱥᱚᱝᱜᱚᱴᱷᱚᱱ ᱨᱮ ᱡᱮᱢᱚᱱ ᱟᱥᱮᱠᱟ ᱪᱮᱛᱟᱱ ᱨᱮ ᱢᱤᱫᱴᱤᱡ ᱴᱨᱮᱱᱰ ᱢᱮᱱᱟᱜᱼᱟ, ᱦᱚᱲᱟᱜ ᱢᱟᱱᱥᱤᱠ ᱴᱨᱮᱱᱰ ᱪᱟᱞᱟᱜ ᱠᱟᱱᱟ ᱡᱮ ᱟᱥᱮᱠᱟ, ᱟᱥᱮᱠᱟ, ᱜᱚᱴᱟ ᱜᱮ ᱟᱥᱮᱠᱟ, ᱡᱟᱦᱟᱸ ᱨᱮᱜᱮ ᱟᱥᱮᱠᱟ, ᱟᱥᱮᱠᱟ ᱪᱷᱟᱰᱟ ᱠᱟᱛᱮ ᱫᱚ ᱮᱴᱟᱜ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱦᱤᱡᱩᱜ, ᱦᱚᱲᱟᱜ ᱵᱚᱦᱚᱜ ᱚᱸᱰᱮ ᱫᱚ ᱵᱟᱭ ᱪᱟᱞᱟᱜᱼᱟ᱾ ᱟᱥᱮᱠᱟ ᱪᱮᱫ ᱮ ᱠᱟᱹᱢᱤ ᱠᱟᱱᱟ, ᱚᱱᱟ ᱥᱟᱞᱟᱜ ᱦᱚᱸ ᱢᱚᱛᱞᱚᱵ ᱵᱟᱹᱱᱩᱜ ᱟᱱᱟ᱾ ᱱᱤᱛᱚᱜ ᱵᱚ ᱧᱮᱞ ᱫᱟᱲᱮᱭᱟᱜᱼᱟ, ᱟᱥᱮᱠᱟ ᱢᱤᱫᱴᱤᱡ ᱜᱮ ᱢᱤᱥᱚᱱ ᱵᱚ ᱧᱮᱞ ᱫᱟᱲᱮᱭᱟᱜᱼᱟ, ᱡᱟᱦᱟᱸ ᱠᱤ ᱵᱚ ᱧᱮᱞᱮᱜᱼᱟ ᱚᱞ ᱪᱤᱠᱤ᱾ ᱟᱥᱮᱠᱟ ᱥᱚᱝᱜᱚᱴᱷᱚᱱ ᱚᱱᱠᱟᱜᱮ ᱢᱤᱫᱴᱤᱡ ᱡᱟᱦᱟᱸ ᱵᱚ ᱧᱮᱞᱮᱜᱼᱟ, writers, All India Writers Association, ᱚᱱᱟ ᱨᱟᱭᱴᱟᱨᱥ ᱮᱥᱳᱥᱤᱭᱮᱥᱚᱱ ᱨᱮᱦᱚᱸ ᱚᱠᱟ ᱞᱮᱠᱟᱱ ᱦᱚᱲ ᱡᱩᱲᱟᱹᱣ ᱢᱮᱱᱟᱜ ᱠᱚᱣᱟ, ᱡᱟᱦᱟᱸᱭ ᱚᱞ ᱯᱟᱲᱦᱟᱣ ᱞᱮᱵᱮᱞ ᱨᱮᱱ ᱦᱚᱲ ᱢᱮᱱᱟᱜ ᱠᱚᱣᱟ, ᱡᱟᱦᱟᱸᱭ ᱥᱟᱦᱤᱛᱛᱚ ᱮᱠᱟᱰᱮᱢᱤ ᱠᱚᱠᱚ ᱦᱟᱛᱟᱣᱮᱫᱼᱟ ᱠᱚ, ᱢᱮᱱᱠᱷᱟᱱ ᱚᱱᱟ ᱨᱮᱦᱚᱸ ᱟᱹᱛᱩ ᱫᱤᱥᱚᱢ ᱨᱮᱱ ᱦᱚᱲ ᱫᱚ ᱵᱟᱹᱱᱩᱜ ᱠᱚᱣᱟ, ᱩᱱᱠᱩ ᱫᱚ ᱵᱟᱲᱟᱭ ᱵᱟᱝᱟ ᱨᱟᱭᱴᱟᱨᱥ ᱮᱥᱳᱥᱤᱭᱮᱥᱚᱱ ᱪᱮᱫ ᱠᱟᱱᱟ ᱢᱮᱱᱛᱮ ᱫᱚ᱾ ᱟᱹᱛᱩ ᱠᱚᱨᱮᱱ ᱢᱮᱠᱥᱤᱢᱟᱢ ᱦᱚᱲ ᱫᱚ ᱪᱚᱞᱚ ᱟᱥᱮᱠᱟ, ᱡᱟᱦᱟᱸ ᱨᱮ ᱢᱮᱱᱟᱜ ᱠᱷᱟᱱ ᱫᱚ ᱟᱥᱮᱠᱟ᱾ ᱟᱫᱚ ᱢᱤᱫᱴᱤᱡ ᱱᱚᱣᱟ ᱢᱟᱱᱥᱤᱠ ᱴᱨᱮᱱᱰ ᱪᱟᱞᱟᱜ ᱠᱟᱱᱟ ᱜᱚᱴᱟ, ᱚᱱᱟ ᱠᱷᱟᱹᱛᱤᱨ ᱦᱚᱭᱛᱳ ᱨᱟᱭᱴᱟᱨᱥ ᱟᱨ ᱱᱚᱣᱟ ᱟᱥᱮᱠᱟ ᱪᱷᱟᱰᱟ ᱠᱟᱛᱮ ᱮᱴᱟᱜ ᱚᱨᱜᱟᱱᱟᱭᱡᱮᱥᱚᱱ ᱨᱮ ᱦᱚᱲᱟᱜ ᱫᱤᱢᱟᱜᱽ ᱚᱸᱰᱮ ᱵᱟᱝ ᱪᱟᱞᱟᱜᱼᱟ᱾ ᱢᱤᱫᱴᱤᱡ ᱚᱱᱠᱟᱜᱮ ᱥᱚᱢᱟᱡᱽ ᱨᱮ ᱢᱤᱫᱴᱤᱡ ᱪᱟᱞᱟᱜ ᱠᱟᱱᱟ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱪᱮᱫ ᱮ ᱠᱟᱹᱢᱤᱭᱮᱫᱼᱟ ᱥᱚᱢᱟᱡᱽ ᱞᱟᱹᱜᱤᱫ ᱫᱚ, ᱚᱱᱟ ᱪᱮᱛᱟᱱ ᱨᱮᱫᱚ ᱦᱚᱲᱟᱜ ᱩᱭᱦᱟᱹᱨ ᱪᱤᱱᱛᱟᱹ ᱵᱤᱞᱠᱩᱞ ᱵᱟᱹᱱᱩᱜ ᱟᱱᱟ᱾ ᱢᱤᱫᱴᱤᱡ ᱴᱨᱮᱱᱰ ᱪᱟᱞᱟᱣ ᱮᱱᱟ ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ᱾ ᱟᱫᱚ ᱥᱳᱥᱟᱭᱴᱤ ᱨᱮ ᱟᱹᱰᱤᱜᱟᱱ ᱱᱚᱝᱠᱟ ᱴᱨᱮᱱᱰ ᱢᱮᱱᱟᱜᱼᱟ, ᱟᱨ ᱡᱟᱦᱟᱸ ᱪᱮᱛᱟᱱ ᱨᱮ ᱦᱚᱲᱟᱜ ᱢᱟᱱᱥᱤᱠ ᱨᱩᱯ ᱛᱮ ᱚᱸᱰᱮ ᱜᱮᱠᱚ ᱢᱟᱱᱮ ᱪᱟᱞᱟᱜ ᱠᱟᱱᱟ ᱠᱚ ᱢᱤᱫᱴᱤᱡ ᱱᱚᱣᱟ ᱞᱚᱦᱚᱨ ᱞᱮᱠᱟ ᱵᱚ ᱞᱟᱹᱭ ᱫᱟᱲᱮᱭᱟᱜᱼᱟ, ᱟᱨ ᱚᱸᱰᱮ ᱠᱷᱚᱱ ᱦᱚᱲ ᱵᱟᱠᱚ ᱚᱰᱚᱠ ᱫᱟᱲᱮᱭᱟᱜ ᱠᱟᱱᱟ᱾ ᱚᱱᱠᱟᱜᱮ ᱟᱵᱚᱣᱟᱜ ᱨᱩᱲᱦᱤ ᱵᱮᱵᱚᱥᱛᱷᱟ ᱢᱤᱫᱴᱤᱡ ᱤᱭᱟᱹ ᱴᱨᱮᱱᱰ ᱪᱟᱞᱟᱜ ᱠᱟᱱᱟ, ᱨᱩᱲᱦᱤ ᱯᱨᱚᱛᱷᱟ, ᱨᱩᱲᱦᱤ ᱯᱨᱚᱛᱷᱟ᱾ ᱟᱫᱚ ᱥᱚᱢᱟᱡᱽ ᱨᱮ ᱟᱹᱰᱤᱜᱟᱱ ᱡᱤᱱᱤᱥ ᱦᱚᱲ ᱨᱩᱲᱦᱤ ᱯᱨᱚᱛᱷᱟ ᱚᱠᱚᱭ ᱢᱮᱱᱟᱜᱼᱟ, 13-3 ᱠᱚ᱾ ᱫᱩᱨᱵᱷᱟᱜᱽᱭᱚᱵᱚᱥ ᱟᱵᱚᱨᱤᱱ ᱱᱚᱣᱟ ᱤᱭᱟᱹ ᱠᱚᱨᱮ ᱦᱚᱸ ᱟᱵᱚᱨᱤᱱ ᱱᱚᱣᱟ ᱥᱮᱸᱜᱮᱞ ᱨᱮ ᱟᱹᱰᱤᱜᱟᱱ ᱡᱩᱲᱟᱹᱭ ᱟᱠᱟᱱ ᱦᱚᱲ ᱦᱚᱸ ᱢᱤᱫ ᱵᱟᱨ ᱦᱚᱲ ᱡᱟᱦᱟᱸᱭ ᱟᱵᱚ ᱨᱩᱲᱦᱤ ᱯᱨᱚᱛᱷᱟ ᱨᱮ ᱛᱟᱵᱚ ᱟᱹᱰᱤ ᱢᱟᱱᱮ ᱤᱭᱟᱹ ᱢᱮᱱᱟᱜᱼᱟ, ᱡᱮ ᱟᱵᱚᱣᱟᱜ ᱫᱚ ᱨᱩᱲᱦᱤ ᱯᱨᱚᱛᱷᱟ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ᱾ ᱥᱟᱦᱮᱵᱽ ᱛᱟᱹᱠᱤᱱ ᱵᱟᱨ ᱵᱟᱨ ᱠᱤᱱ ᱞᱟᱹᱭ ᱟᱠᱟᱫᱼᱟ, ᱠᱟᱥᱴᱚᱢᱟᱨᱤ ᱞᱚ ᱫᱚ ᱵᱟᱹᱱᱩᱜ ᱟᱱᱟᱝ, ᱠᱟᱥᱴᱚᱢᱟᱨᱤ ᱯᱨᱮᱠᱴᱤᱥ ᱢᱮᱱᱟᱜᱼᱟ᱾ ᱞᱚ ᱫᱚ ᱟᱵᱚ ᱵᱤᱫᱷᱟᱱ ᱥᱚᱵᱷᱟ ᱟᱨ ᱞᱳᱠ ᱥᱚᱵᱷᱟ ᱨᱮ ᱵᱮᱱᱟᱜᱼᱟ᱾ ᱟᱫᱚ ᱡᱟᱦᱟᱸ ᱯᱚᱨᱚᱢᱯᱚᱨᱟ ᱜᱮ ᱡᱩᱫᱤ ᱚᱱᱟ ᱪᱮᱛᱟᱱ ᱨᱮ ᱠᱟᱹᱱᱩᱱ ᱵᱟᱝ ᱵᱮᱱᱟᱣ ᱟᱠᱟᱱᱟ, ᱮᱱᱠᱷᱟᱱ ᱚᱱᱟ ᱫᱚ ᱞᱚ ᱨᱮᱫᱚ ᱵᱟᱭ ᱞᱮᱠᱷᱟᱜᱼᱟ, ᱚᱱᱟ ᱫᱚ ᱢᱤᱫᱴᱤᱡ ᱯᱨᱮᱠᱴᱤᱥ ᱠᱟᱱ ᱜᱮ ᱜᱟᱱᱚᱜ ᱠᱟᱱᱟ᱾ ᱟᱵᱚᱣᱟᱜ ᱡᱟᱦᱟᱸ ᱨᱩᱲᱤ ᱯᱨᱚᱛᱷᱟ, ᱟᱵᱚ ᱢᱟ ᱥᱚᱢᱟᱡᱽ ᱟᱫᱷᱟᱨ ᱛᱮ ᱡᱟᱦᱟᱸ ᱛᱤᱱᱟᱹᱜ ᱟᱪᱟᱨ ᱵᱚ ᱫᱩᱲᱩᱵ ᱠᱟᱛᱮ ᱵᱚ ᱵᱟᱯᱞᱟᱭᱮᱫ ᱠᱚᱣᱟ ᱵᱚ, ᱪᱮ ᱵᱟᱯᱞᱟ ᱠᱟᱛᱮ ᱵᱟᱹᱠᱤᱱ ᱜᱟᱯᱟᱱ ᱠᱷᱟᱱ ᱵᱚ ᱢᱟᱱᱮ ᱵᱟᱯᱟᱜ ᱦᱚᱸ ᱵᱚ ᱵᱟᱯᱟᱜᱮᱫ ᱠᱤᱱᱟ, ᱰᱤᱵᱷᱳᱨᱥ ᱡᱟᱦᱟᱸ ᱵᱚ ᱞᱟᱹᱭᱟ ᱟᱵᱚ ᱥᱳᱥᱟᱭᱴᱤ ᱨᱩᱯ ᱛᱮ᱾ ᱢᱮᱱᱠᱷᱟᱱ ᱠᱮᱭᱟ ᱚᱱᱟ ᱰᱤᱵᱷᱳᱨᱥ ᱠᱟᱹᱱᱩᱱᱤ ᱢᱟᱱᱭᱚᱛᱟ ᱨᱮ ᱢᱮᱱᱟᱜᱼᱟ? ᱵᱤᱞᱠᱩᱞ ᱵᱟᱹᱱᱩᱜ ᱟᱱᱟ᱾ ᱠᱩᱲᱤ ᱪᱮ ᱠᱚᱲᱟ ᱡᱩᱫᱤ ᱠᱳᱨᱴ ᱨᱮ ᱪᱟᱞᱟᱜ ᱠᱷᱟᱱ ᱛᱩᱨᱟᱱᱛ ᱚᱱᱟ ᱪᱮᱛᱟᱱ ᱨᱮ ᱮᱠᱥᱚᱱ ᱦᱩᱭᱩᱜᱼᱟ᱾ ᱟᱹᱰᱤ ᱦᱚᱲ ᱟᱵᱚ ᱠᱚ ᱢᱮᱱᱟ, ᱟᱵᱚ ᱫᱚ ᱨᱩᱲᱤ ᱯᱨᱚᱛᱷᱟ ᱢᱮᱱᱟᱜᱼᱟ, ᱦᱚᱲ ᱵᱚ ᱜᱚᱡ ᱠᱚ ᱨᱮᱦᱚᱸ ᱟᱵᱚ ᱴᱷᱮᱱ ᱠᱮᱥ ᱵᱟᱝ ᱞᱟᱜᱟᱜᱼᱟ, ᱱᱚᱝᱠᱟᱱ ᱱᱚᱝᱠᱟᱱ ᱢᱤᱫᱴᱤᱡ ᱵᱷᱨᱚᱢᱤᱛ ᱦᱚᱲ ᱚᱱᱠᱟ ᱥᱴᱮᱴᱢᱮᱱᱴ ᱠᱚ ᱮᱢᱟ᱾ ᱟᱵᱚᱨᱮᱱ ᱦᱚᱲ ᱟᱹᱰᱤ ᱜᱟᱱ ᱡᱮᱞ ᱨᱮ ᱢᱮᱱᱟᱜ ᱠᱚᱣᱟ, ᱱᱤᱛᱚᱝ ᱫᱷᱟᱹᱵᱤᱡ ᱟᱹᱰᱤ ᱜᱟᱱ ᱠᱮᱥ ᱪᱟᱞᱟᱜ ᱠᱟᱱᱟ, ᱚᱱᱟ ᱵᱚ ᱧᱮᱞ ᱫᱟᱲᱮᱭᱟᱜᱼᱟ᱾ ᱤᱭᱟᱹ ᱠᱚᱨᱮᱱ ᱡᱟᱦᱟᱸ ᱢᱟᱹᱡᱷᱤ ᱥᱚᱨᱠᱟᱨ ᱣᱟᱞᱟ, ᱩᱱᱠᱩ ᱠᱚᱦᱚᱸ ᱠᱚ ᱡᱮᱛᱮ ᱠᱚ ᱟᱨᱮᱥᱴᱚᱜ ᱠᱟᱱᱟ ᱠᱚ᱾ ᱟᱫᱚ ᱢᱤᱫᱴᱤᱡ ᱠᱤᱪᱷᱩ ᱜᱟᱱ ᱴᱨᱮᱱᱰ ᱢᱮᱱᱟᱜᱼᱟ, ᱨᱩᱲᱤ ᱯᱨᱚᱛᱷᱟ, ᱨᱩᱲᱤ ᱯᱨᱚᱛᱷᱟ, 13-3 ᱠᱚ, 13-3 ᱠᱚ, 13-3 ᱠᱚ ᱨᱮᱱᱟᱝ ᱠᱞᱤᱭᱟᱨ ᱠᱟᱴ ᱠᱚᱱᱥᱮᱯᱴ ᱜᱮ ᱦᱚᱲᱟᱜ ᱤᱭᱟᱹ ᱜᱟᱞᱟᱛ ᱢᱮᱱᱟᱜᱼᱟ ᱱᱤᱛᱚᱝ ᱫᱷᱟᱹᱵᱤᱡ᱾ ᱟᱹᱰᱤ ᱥᱮᱬᱟ ᱥᱮᱬᱟ ᱱᱮᱛᱟ ᱞᱮᱠᱟᱱ ᱦᱚᱲ ᱠᱚᱦᱚᱸ 13-3 ᱠᱚᱨᱮ ᱠᱚ ᱡᱷᱟᱹᱞᱤ ᱟᱠᱟᱱᱟ᱾ ᱟᱨᱴᱤᱠᱮᱞ 13 ᱨᱮᱱᱟᱜ ᱫᱚ ᱢᱮᱱ ᱢᱚᱠᱥᱚᱫ ᱫᱚ ᱚᱸᱰᱮ ᱫᱚ ᱱᱤᱱᱟᱹᱜ ᱜᱮ ᱞᱟᱹᱭ ᱜᱟᱱᱚᱜᱚᱜᱼᱟ ᱡᱮ ᱡᱟᱦᱟᱸ ᱠᱟᱹᱱᱩᱱ ᱜᱮ ᱦᱩᱭᱩᱜ ᱫᱩᱱᱤᱭᱟᱹ ᱨᱮᱱᱟᱜ ᱟᱵᱚᱣᱟᱜ A two Z ᱡᱩᱫᱤ ᱯᱷᱟᱱᱰᱟᱢᱮᱱᱴᱟᱞ ᱨᱟᱭᱤᱴᱥ ᱮ ᱦᱚᱱᱚᱱᱟᱭ, ᱮᱱᱠᱷᱟᱱ ᱚᱱᱟ ᱠᱟᱹᱱᱩᱱ ᱫᱚ ᱱᱚᱞ ᱮᱱᱰ ᱵᱷᱚᱭᱰᱚᱜᱼᱟ, ᱚᱱᱟ ᱠᱟᱹᱱᱩᱱ ᱜᱮ ᱵᱟᱝ ᱞᱟᱹᱜᱩᱜᱼᱟ᱾ ᱯᱟᱦᱞᱟ ᱠᱟᱹᱢᱤ ᱫᱚ ᱚᱸᱰᱮ ᱜᱮ ᱩᱭᱦᱟᱹᱨ ᱫᱚᱨᱠᱟᱨ᱾ ᱟᱨ ᱡᱟᱦᱟᱸ 13-3 ᱠᱚᱨᱮ ᱫᱚ ᱚᱸᱰᱮ ᱫᱚ ᱰᱤᱯᱷᱤᱱᱤᱥᱚᱱ ᱦᱮᱡ ᱟᱠᱟᱱᱟ ᱡᱮ ᱠᱟᱹᱱᱩᱱ ᱠᱮ ᱚᱱᱛᱚᱨᱜᱚᱛ ᱪᱮᱫ ᱪᱮᱫ ᱦᱮᱡ ᱫᱟᱲᱮᱭᱟᱜᱼᱟ᱾ ᱡᱟᱦᱟᱸ ᱱᱳᱴᱤᱯᱷᱤᱠᱮᱥᱚᱱ ᱜᱮ, ᱡᱟᱦᱟᱸ ᱚᱫᱷᱤᱥᱩᱪᱚᱱᱟ ᱜᱮ, ᱥᱮ ᱡᱟᱦᱟᱸ ᱨᱩᱲᱤ ᱜᱮ ᱡᱩᱫᱤ ᱠᱟᱹᱱᱩᱱ ᱨᱮᱭᱟᱜ ᱯᱟᱣᱟᱨ ᱮ ᱧᱟᱢ ᱟᱠᱟᱫ, ᱮᱱᱠᱷᱟᱱ ᱚᱱᱟ ᱠᱟᱹᱱᱩᱱ ᱠᱮ ᱚᱱᱛᱚᱨᱜᱚᱛ ᱟᱭᱮᱜᱟ᱾ ᱟᱜᱟᱨ ᱠᱟᱹᱱᱩᱱ ᱠᱟ ᱯᱟᱣᱟᱨ ᱩᱥᱠᱮ ᱯᱟᱥ ᱱᱟᱦᱤ ᱦᱮ, ᱮᱱᱠᱷᱟᱱ ᱩᱱᱤ ᱫᱚ ᱠᱟᱹᱱᱩᱱ ᱨᱮᱱᱟᱜ ᱵᱤᱫᱷᱤ ᱨᱮᱱᱟᱜ ᱚᱱᱛᱚᱨᱜᱚᱛ ᱫᱚ ᱵᱟᱭ ᱦᱤᱡᱩᱜᱼᱟ᱾ ᱟᱫᱚ ᱱᱚᱰᱮ ᱟᱹᱰᱤ ᱜᱟᱱ ᱦᱚᱲ ᱯᱩᱨᱟᱹ ᱠᱚᱱᱯᱷᱤᱭᱩᱡᱽ ᱨᱮ ᱢᱮᱱᱟᱜ ᱠᱚᱣᱟ, ᱦᱚᱲ ᱦᱚᱸᱠᱚ ᱠᱚᱱᱯᱷᱤᱭᱩᱡᱽ ᱪᱟᱵᱟᱭᱮᱫ ᱠᱚᱣᱟ᱾ ᱥᱚᱝᱵᱤᱫᱷᱟᱱ ᱫᱚ ᱚᱱᱠᱟᱱ ᱡᱤᱱᱤᱥ ᱠᱟᱱᱟ ᱡᱟᱦᱟᱸ ᱴᱟᱴᱠᱟᱧ ᱯᱟᱲᱦᱟᱣ ᱞᱮᱠᱷᱟᱱ ᱵᱩᱡᱷᱟᱹᱣ ᱦᱚᱸ ᱵᱟᱝ ᱵᱩᱡᱷᱟᱹᱜᱼᱟ᱾ ᱟᱹᱰᱤ ᱫᱷᱟᱣ ᱚᱱᱟ ᱠᱷᱟᱹᱛᱤᱨ ᱜᱟᱞᱟᱛ ᱰᱤᱯᱷᱤᱱᱤᱥᱚᱱ ᱠᱟᱛᱮ ᱫᱚ ᱡᱟᱦᱟᱱᱟᱜ ᱜᱤᱧ ᱦᱤᱡᱩᱜᱼᱟ, ᱥᱴᱮᱴᱢᱮᱱᱴ ᱤᱧ ᱮᱢᱟ, ᱵᱤᱞᱠᱩᱞ ᱵᱟᱝ ᱦᱩᱭᱩᱜ ᱫᱚᱨᱠᱟᱨ᱾ ᱱᱚᱣᱟ ᱡᱟᱦᱟᱸ ᱛᱤᱱᱟᱹᱜ ᱯᱟᱛᱷᱚᱞᱜᱟᱲᱤ ᱟᱱᱫᱳᱞᱚᱱ ᱨᱮ ᱦᱚᱲ ᱵᱚᱱ ᱧᱮᱞ ᱞᱮᱫ ᱠᱚ ᱛᱟᱦᱮᱸ ᱫᱚ, 13-3 ᱠᱚ ᱧᱩᱛᱩᱢ ᱛᱮ, 244(1) ᱧᱩᱛᱩᱢ ᱛᱮ ᱟᱹᱰᱤ ᱜᱚᱴᱟ ᱠᱚ ᱟᱱᱫᱳᱞᱚᱱ ᱞᱮᱱ ᱛᱟᱦᱮᱸ ᱫᱚ, ᱟᱹᱰᱤ ᱜᱟᱱ ᱦᱚᱲ ᱪᱮᱛᱟᱱ ᱨᱮ ᱠᱮᱥ ᱪᱟᱞᱟᱣ ᱮᱱᱟ᱾ ᱱᱤᱛᱚᱝ ᱚᱱᱟ ᱵᱚᱱᱫ ᱮᱱᱟ ᱚᱠᱟ ᱯᱟᱛᱷᱚᱞᱜᱟᱲᱤ ᱠᱚ᱾ ᱱᱩᱠᱩ ᱢᱟᱹᱡᱷᱤ ᱥᱚᱨᱠᱟᱨ ᱠᱚᱦᱚᱸ ᱜᱚᱴᱟ ᱚᱱᱟ ᱦᱚᱲ ᱠᱚ ᱤᱭᱟᱹᱭᱮᱫ ᱠᱚ ᱛᱟᱦᱮᱸ ᱫᱚ᱾ ᱟᱵᱚᱣᱟᱜ ᱫᱚᱨᱠᱚᱴᱤᱭᱟᱹ ᱢᱟᱢᱞᱟ ᱨᱮ ᱢᱟᱹᱡᱷᱤ ᱥᱚᱨᱠᱟᱨ ᱨᱮᱱ ᱦᱚᱲ ᱜᱮ ᱟᱹᱰᱤ ᱜᱟᱱ ᱦᱚᱲ ᱩᱱᱟᱹᱜ ᱩᱥᱠᱟᱹᱣ ᱠᱟᱛᱮ ᱱᱚᱰᱮᱱᱟᱜ ᱠᱮᱥ ᱩᱱᱟᱹᱜ ᱠᱚ ᱦᱟᱭᱞᱟᱭᱤᱴ ᱞᱮᱫ ᱛᱟᱦᱮᱸ ᱫᱚ᱾ ᱱᱤᱛᱚᱜ ᱩᱱᱠᱩ ᱵᱚ ᱵᱟᱰᱟᱭ ᱠᱚᱣᱟ ᱡᱮ ᱩᱱᱠᱩ ᱦᱚᱸ ᱱᱤᱛᱚᱝ ᱠᱚ ᱟᱨᱮᱥᱴ ᱟᱠᱟᱱᱟ, ᱥᱚᱨᱠᱟᱨ ᱩᱱᱠᱩ ᱪᱮᱛᱟᱱ ᱨᱮ ᱮᱠᱥᱚᱱ ᱮ᱾ ᱟᱫᱚ ᱢᱤᱫᱴᱤᱡ ᱥᱳᱥᱟᱭᱴᱤ ᱨᱮ ᱚᱱᱠᱟᱜᱮ ᱴᱨᱮᱱᱰ ᱪᱟᱞᱟᱜ ᱠᱟᱱᱟ, ᱟᱨ ᱚᱱᱟ ᱴᱨᱮᱱᱰ ᱪᱮᱛᱟᱱ ᱨᱮ ᱦᱚᱲ ᱢᱮᱫ ᱡᱟᱹᱯᱤᱫ ᱠᱟᱛᱮ ᱚᱱᱟ ᱴᱨᱮᱱᱰ ᱠᱚ ᱯᱷᱚᱞᱳᱭᱮᱫᱼᱟ᱾ ᱱᱚᱣᱟ ᱟᱵᱚ ᱥᱚᱢᱟᱡᱽ ᱨᱮ ᱡᱟᱦᱟᱸ ᱡᱩᱢᱤᱫ ᱟᱹᱜᱩ ᱨᱮᱱᱟᱜ ᱟᱹᱰᱤ ᱢᱟᱨᱟᱝ ᱠᱚᱥᱴᱚ ᱠᱟᱹᱢᱤ ᱠᱟᱱᱟ᱾ ᱱᱚᱱ ᱯᱚᱞᱤᱴᱤᱠᱟᱞ ᱠᱟᱛᱷᱟ ᱦᱚᱸ ᱡᱟᱛᱟ ᱟᱵᱚ ᱥᱳᱥᱟᱭᱴᱤ ᱨᱮ ᱴᱨᱮᱱᱰ ᱪᱟᱞᱟᱣ ᱟᱠᱟᱱᱟ, ᱟᱵᱚ ᱫᱚ ᱵᱟᱵᱚ ᱨᱟᱡᱽᱱᱤᱛᱤᱭᱟ, ᱵᱟᱵᱚ ᱨᱟᱡᱽᱱᱤᱛᱤᱭᱟ, ᱢᱮᱱᱠᱷᱟᱱ ᱵᱟᱲᱟᱭ ᱫᱚᱨᱠᱟᱨ ᱡᱮ ᱥᱚᱢᱟᱡᱽ ᱨᱮ ᱜᱚᱴᱟ ᱜᱮ ᱨᱟᱡᱽᱱᱤᱛᱤᱭᱮᱫᱼᱟ ᱠᱚ ᱡᱮᱛᱮ ᱦᱚᱲ, ᱡᱮᱛᱮ ᱦᱚᱲ ᱵᱷᱳᱴ ᱠᱚ ᱮᱢᱮᱜᱼᱟ ᱟᱨ ᱵᱟᱝ ᱡᱟᱦᱟᱸ ᱯᱟᱨᱴᱤ ᱥᱟᱞᱟᱜ ᱡᱩᱲᱟᱹᱣ ᱢᱮᱱᱟᱜ ᱠᱚᱣᱟ, ᱞᱮᱠᱤᱱ ᱱᱚᱰᱮ ᱫᱚᱠᱚ ᱢᱮᱱᱟ ᱵᱟᱵᱚ ᱨᱟᱡᱽᱱᱤᱛᱤᱭᱟ᱾ ᱮᱱᱠᱷᱟᱱ ᱡᱟᱦᱟᱸ ᱛᱤᱨᱜᱮ ᱨᱟᱡᱽᱱᱤᱛᱤ ᱨᱮᱱᱟᱜ ᱠᱟᱛᱷᱟ ᱪᱮᱛᱟᱱ ᱨᱮ ᱪᱟᱨᱪᱟ ᱵᱚ ᱮᱦᱚᱵᱟ, ᱴᱳᱴᱟᱞ ᱥᱚᱸᱜᱮ ᱠᱚ ᱢᱮᱱᱟ ᱱᱚᱰᱮ ᱨᱟᱡᱽᱱᱤᱛᱤ ᱫᱚ ᱵᱟᱵᱚ ᱜᱟᱞᱢᱟᱨᱟᱣᱟ᱾ ᱡᱩᱫᱤ ᱨᱟᱡᱽᱱᱤᱛᱤ ᱨᱮᱱᱟᱜ ᱵᱟᱢ ᱜᱟᱞᱢᱟᱨᱟᱣᱟ, ᱮᱱᱠᱷᱟᱱ ᱨᱟᱡᱽᱱᱤᱛᱤ ᱨᱮᱱᱟᱜ ᱩᱭᱦᱟᱹᱨ, ᱨᱟᱡᱽᱱᱤᱛᱤ ᱨᱮᱱᱟᱜ ᱪᱤᱱᱛᱟᱹ ᱵᱷᱟᱵᱽᱱᱟ ᱥᱮ ᱨᱟᱡᱽᱱᱤᱛᱤ ᱪᱮᱛᱟᱱ ᱨᱮ ᱢᱤᱫᱴᱤᱡ ᱥᱚᱞᱤᱰ ᱱᱚᱞᱮᱡᱽ ᱪᱮ ᱚᱱᱟ ᱪᱮᱛᱟᱱ ᱨᱮ ᱰᱮᱵᱷᱞᱚᱯᱚᱜᱼᱟ ᱥᱳᱥᱟᱭᱴᱤ ᱪᱮᱛᱟᱱ ᱨᱮ᱾ ᱟᱫᱚ ᱱᱚᱣᱟ ᱠᱚ ᱟᱹᱰᱤ ᱢᱟᱨᱟᱝ ᱴᱨᱮᱱᱰ ᱢᱤᱫᱴᱤᱡ ᱟᱵᱚ ᱥᱳᱥᱟᱭᱴᱤ ᱨᱮ ᱪᱟᱞᱟᱜ ᱠᱟᱱᱟ᱾ ᱟᱨ ᱡᱟᱦᱟᱸ ᱠᱷᱟᱹᱛᱤᱨᱚᱜ ᱛᱮ ᱚᱱᱟ ᱴᱨᱮᱱᱰ ᱨᱮᱱᱟᱜ, ᱚᱱᱟ ᱩᱭᱦᱟᱹᱨ ᱨᱮᱱᱟᱜ ᱪᱤᱱᱛᱟᱹ ᱵᱷᱟᱵᱽᱱᱟ ᱵᱚᱫᱚᱞ ᱞᱟᱹᱜᱤᱫᱚᱜ ᱛᱮ ᱟᱹᱰᱤ ᱠᱟᱹᱢᱤ ᱠᱟᱱᱟ ᱱᱤᱛᱚᱝ᱾ ᱢᱮᱱᱠᱷᱟᱱ ᱱᱚᱜᱼᱚᱭ ᱩᱱᱟᱹᱜ ᱞᱟᱜᱟᱛᱟᱨ ᱯᱨᱚᱭᱟᱥ, ᱱᱚᱝᱠᱟᱱ ᱠᱟᱹᱢᱤ ᱡᱟᱦᱟᱸ ᱦᱚᱲᱟᱜ ᱵᱚᱦᱚᱜ ᱵᱚᱫᱚᱞ ᱠᱟᱹᱢᱤ ᱨᱮ ᱥᱟᱦᱮᱵ ᱛᱤᱠᱤᱱ ᱢᱮᱱᱟᱜ ᱠᱤᱱᱟ, ᱱᱚᱣᱟ ᱩᱱᱟᱹᱜ ᱠᱚᱥᱴᱚ ᱠᱟᱹᱢᱤ, ᱟᱹᱠᱤᱱᱟᱜ ᱯᱩᱨᱟᱹ ᱡᱤᱵᱚᱱ ᱚᱱᱟ ᱪᱮᱛᱟᱱ ᱨᱮ ᱮᱢ ᱠᱮᱫᱼᱟ ᱠᱤᱱ᱾ ᱱᱤᱛᱚᱝ ᱫᱷᱟᱹᱵᱤᱡ ᱦᱚᱸ ᱟᱹᱰᱤ ᱜᱟᱱ ᱥᱚᱢᱚᱭ ᱢᱮᱱᱟᱜᱼᱟ ᱡᱮ ᱦᱚᱲ ᱠᱚᱣᱟᱜ ᱢᱟᱱᱮ ᱵᱚᱦᱚᱜ ᱵᱚᱫᱚᱞ ᱞᱟᱹᱜᱤᱫ ᱫᱚ᱾ ᱢᱮᱱᱠᱷᱟᱱ ᱤᱱᱟᱹ ᱟᱵᱚ ᱵᱚ ᱵᱟᱲᱟᱭ ᱫᱟᱲᱮᱭᱟᱜᱼᱟ, ᱥᱟᱦᱮᱵ ᱛᱤᱠᱤᱱ ᱟᱹᱠᱤᱱᱟᱜ ᱞᱟᱭᱤᱯᱷ ᱨᱮ ᱟᱹᱰᱤ ᱜᱟᱱ ᱡᱤᱱᱤᱥ ᱠᱤᱱ ᱮᱪᱤᱵᱷᱢᱮᱱᱴ ᱟᱠᱟᱫ ᱵᱚᱱᱟ᱾ ᱡᱟᱦᱟᱸ ᱥᱟᱱᱛᱟᱞᱤ ᱨᱟᱡᱽ ᱵᱷᱟᱥᱟ ᱨᱮᱱᱟᱜ ᱠᱟᱹᱢᱤ ᱦᱩᱭᱱᱟ, ᱥᱟᱱᱛᱟᱞᱤ ᱯᱟᱹᱨᱥᱤ ᱡᱟᱦᱟᱸ ᱥᱟᱱᱛᱟᱞᱤ ᱵᱷᱟᱥᱟ ᱥᱚᱝᱵᱤᱫᱷᱟᱱ 8ᱣᱤ ᱚᱱᱩᱥᱩᱪᱤ ᱨᱮ ᱡᱟᱦᱟᱸ ᱞᱟᱜᱟᱣ ᱮᱱᱟ, ᱦᱮᱡ ᱮᱱᱟ, ᱚᱱᱟ ᱦᱚᱸ ᱟᱹᱰᱤ ᱢᱟᱨᱟᱝ ᱠᱟᱹᱢᱤ ᱠᱟᱱᱟ᱾ ᱢᱮᱱᱠᱷᱟᱱ ᱫᱩᱨᱵᱷᱟᱜᱽᱭᱚᱵᱚᱥ ᱟᱵᱚ ᱱᱚᱣᱟ ᱥᱮᱸᱜᱮᱞ ᱨᱮ ᱡᱩᱲᱟᱹᱭ ᱟᱠᱟᱱ ᱦᱚᱲ ᱦᱚᱸ ᱱᱚᱣᱟ ᱡᱤᱱᱤᱥ ᱨᱮ ᱠᱞᱤᱭᱟᱨ ᱠᱚᱱᱥᱮᱯᱴ ᱵᱟᱹᱱᱩᱜ ᱟᱱᱟ ᱡᱮ ᱚᱠᱟ ᱞᱮᱠᱟᱨᱮ 8ᱣᱤ ᱥᱩᱪᱤ ᱨᱮ ᱥᱟᱱᱛᱟᱞᱤ ᱨᱟᱡᱽ ᱵᱷᱟᱥᱟ ᱦᱮᱡ ᱮᱱᱟ ᱢᱮᱱᱛᱮ ᱫᱚ᱾ ᱟᱹᱰᱤ ᱦᱚᱲᱟᱜ ᱩᱭᱦᱟᱹᱨ ᱵᱷᱟᱵᱽᱱᱟ ᱵᱟᱝ ᱚᱞ ᱪᱤᱠᱤ ᱠᱷᱟᱹᱛᱤᱨᱚᱜ ᱛᱮᱜᱮ ᱦᱮᱡ ᱟᱠᱟᱱᱟ ᱢᱮᱱᱛᱮ ᱫᱚ᱾ ᱢᱮᱱᱠᱷᱟᱱ ᱵᱚ ᱵᱟᱰᱟᱭ ᱫᱟᱲᱮᱭᱟᱜᱼᱟ, ᱥᱠᱨᱤᱯᱴ ᱫᱚ ᱢᱤᱫᱴᱤᱡ 8ᱣᱤ ᱚᱱᱩᱥᱩᱪᱤ ᱨᱮ ᱥᱟᱢᱤᱞ ᱞᱟᱹᱜᱤᱫ ᱠᱳᱭ ᱠᱨᱟᱭᱴᱮᱨᱤᱭᱟ ᱵᱟᱝ ᱠᱟᱱᱟ᱾ ᱟᱹᱰᱤ ᱜᱟᱱ ᱵᱷᱟᱥᱟ ᱢᱮᱱᱟᱜᱼᱟ ᱡᱟᱦᱟᱸ 8ᱣᱤ ᱚᱱᱩᱥᱩᱪᱤ ᱨᱮ ᱥᱟᱢᱤᱞ ᱟᱠᱟᱱᱟ, ᱢᱮᱱᱠᱷᱟᱱ ᱚᱱᱟ ᱨᱮᱱᱟᱜ ᱫᱚ ᱠᱳᱭ ᱥᱠᱨᱤᱯᱴ ᱵᱟᱹᱱᱩᱜ ᱟᱱᱟ᱾ ᱦᱚᱲᱟᱜ ᱵᱚᱦᱚᱜ ᱵᱚᱫᱚᱞ, ᱚᱱᱟ ᱠᱟᱹᱢᱤ ᱨᱮ ᱢᱮᱱᱟᱜ ᱵᱚᱱᱟ᱾ ᱟᱨ ᱟᱹᱰᱤ ᱜᱟᱱ ᱞᱟᱜᱟᱛᱟᱨ ᱯᱨᱚᱭᱟᱥ ᱛᱮ ᱱᱤᱛᱚᱝ ᱡᱟᱦᱟᱸ ᱢᱟᱹᱡᱷᱤ ᱵᱚ ᱵᱚᱫᱚᱞ ᱠᱚᱣᱟ, ᱱᱚᱣᱟ ᱩᱭᱦᱟᱹᱨ ᱦᱚᱸ ᱛᱟᱠᱚ ᱦᱚᱲᱟᱜ ᱚᱱᱠᱟ ᱴᱨᱮᱱᱰ ᱨᱮ ᱥᱮᱴᱟᱯ ᱟᱠᱟᱱ ᱛᱟᱦᱮᱸᱫ, ᱦᱚᱲ ᱵᱟᱠᱚ ᱩᱭᱦᱟᱹᱨ ᱫᱟᱲᱮᱭᱟᱜ ᱠᱟᱱ ᱛᱟᱦᱮᱸᱫ᱾ ᱞᱮᱠᱤᱱ ᱞᱟᱜᱟᱛᱟᱨ ᱱᱚᱜᱼᱚᱭ ᱡᱮ ᱟᱵᱚ ᱠᱟᱹᱢᱤ ᱠᱟᱱᱟ ᱱᱚᱣᱟ ᱪᱮᱛᱟᱱ ᱨᱮ, ᱱᱤᱛᱚᱜ ᱱᱟᱨᱟᱭᱚᱱ ᱜᱚᱢᱠᱮ ᱛᱤᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱦᱚᱲ ᱠᱚ ᱴᱷᱤᱠᱟᱹ ᱫᱟᱲᱮᱭᱟᱜ ᱠᱟᱱᱟ, ᱵᱟᱝ ᱢᱟᱹᱡᱷᱤ ᱫᱚ ᱵᱚᱫᱚᱞ ᱫᱚᱨᱠᱟᱨ᱾ ᱢᱤᱫᱴᱤᱡ ᱢᱟᱹᱡᱷᱤ ᱜᱮ ᱵᱟᱝ ᱚᱞ ᱯᱟᱲᱦᱟᱣ ᱟᱠᱟᱱᱟᱭ, ᱟᱹᱰᱤ ᱜᱟᱱ ᱡᱟᱭᱜᱟ ᱨᱮ ᱢᱮᱱᱟᱜ ᱠᱚᱣᱟ ᱵᱤᱞᱠᱩᱞ ᱵᱟᱝ ᱚᱞ ᱯᱟᱲᱦᱟᱣ, ᱪᱮ ᱟᱱᱰᱟᱨ ᱢᱮᱴᱨᱤᱠ ᱦᱚᱸ ᱵᱟᱠᱚ ᱯᱟᱥ ᱠᱟᱜᱼᱟ, ᱚᱱᱠᱟᱱ ᱠᱚᱣᱟᱜ ᱟᱱᱰᱟᱨ ᱨᱮ ᱚᱞ ᱯᱟᱲᱦᱟᱣ, ᱪᱟᱹᱠᱨᱤ ᱵᱟᱹᱠᱨᱤ, IAS, IPS, doctor, ᱩᱠᱤᱞ, ᱤᱧᱡᱤᱱᱤᱭᱟᱨ ᱡᱚᱛᱚ ᱩᱱᱠᱩ ᱟᱱᱰᱟᱨ ᱨᱮ ᱢᱮᱱᱟᱜ ᱠᱚᱣᱟ᱾ ᱢᱤᱫᱴᱤᱡ ᱯᱟᱨᱢᱟᱱᱮᱱᱴ ᱯᱩᱨᱟᱹ ᱥᱳᱥᱟᱭᱴᱤ ᱪᱮᱫᱟᱜ ᱜᱩᱞᱟᱢ ᱠᱟᱛᱮ ᱫᱚᱦᱚ ᱠᱟᱜᱼᱟ? ᱟᱫᱚ ᱱᱚᱣᱟ ᱥᱮᱴᱟᱯ ᱦᱚᱲᱟᱜ ᱡᱚᱵ ᱛᱚᱠ ᱵᱟᱝ ᱦᱤᱡᱩᱜᱼᱟ, ᱥᱳᱥᱟᱭᱴᱤ ᱪᱤᱠᱟᱹᱭ ᱞᱟᱦᱟᱜᱼᱟ? ᱟᱫᱚ ᱞᱟᱜᱟᱛᱟᱨ ᱱᱚᱣᱟ ᱞᱟᱹᱜᱤᱫ ᱡᱚᱱ ᱡᱟᱜᱽᱨᱚᱱ ᱦᱩᱭᱩᱜ ᱠᱷᱟᱱ ᱱᱤᱦᱟᱹᱛ ᱦᱚᱲ ᱠᱚ ᱴᱷᱤᱠᱟᱹᱭᱟ᱾ ᱱᱤᱛᱚᱝ ᱠᱚ ᱵᱟᱰᱟᱭ ᱫᱟᱲᱮᱭᱟᱜ ᱠᱟᱱᱟ ᱡᱮ ᱢᱟᱹᱡᱷᱤ ᱵᱚᱫᱚᱞ ᱨᱮᱱᱟᱜ ᱠᱟᱛᱷᱟ ᱦᱚᱸ ᱦᱚᱲ ᱠᱚ ᱴᱷᱤᱠᱟᱹ ᱫᱟᱲᱮᱭᱟᱜ ᱠᱟᱱᱟ᱾ ᱟᱹᱰᱤ ᱛᱮ ᱱᱩᱠᱥᱟᱱᱚᱜ ᱠᱟᱱᱟ ᱵᱚ, ᱚᱱᱟ ᱡᱟᱭᱜᱟ ᱛᱮ ᱵᱮᱨᱮᱞ ᱫᱟᱜ ᱛᱮᱦᱚᱸ ᱠᱟᱹᱢᱤ ᱦᱩᱭ ᱫᱟᱲᱮᱭᱟᱜᱼᱟ ᱢᱮᱱᱛᱮ ᱫᱚ ᱚᱱᱟ ᱠᱚ ᱴᱷᱤᱠᱟᱹ ᱫᱟᱲᱮᱭᱟᱜ ᱠᱟᱱᱟ᱾ ᱨᱟᱡᱽᱱᱤᱛᱤ ᱟᱹᱰᱤ ᱞᱟᱹᱠᱛᱤ ᱜᱮᱭᱟ ᱢᱮᱱᱛᱮ ᱦᱚᱲ ᱠᱚ ᱴᱷᱤᱠᱟᱹ ᱫᱟᱲᱮᱭᱟᱜ ᱠᱟᱱᱟ᱾ ᱥᱟᱨᱱᱟ ᱫᱷᱚᱨᱚᱢ ᱨᱮᱱᱟᱜ ᱟᱸᱫᱳᱲ ᱜᱚᱴᱟ ᱫᱩᱱᱤᱭᱟᱹ ᱨᱮ ᱱᱤᱛᱚᱝ ᱫᱚᱠᱚ ᱟᱵᱚ ᱠᱚ ᱵᱟᱲᱟᱭ ᱫᱟᱲᱮᱭᱟᱜ ᱠᱟᱱᱟ ᱡᱮ ᱵᱟᱝ ᱥᱟᱨᱱᱟ ᱫᱷᱚᱨᱚᱢ ᱠᱳᱰ ᱦᱩᱭᱩᱜ ᱫᱚᱨᱠᱟᱨ ᱢᱮᱱᱛᱮ ᱫᱚ᱾ ᱟᱫᱚ ᱱᱚᱣᱟ ᱡᱤᱱᱤᱥ ᱠᱚ ᱠᱟᱹᱡ ᱠᱟᱹᱡ ᱛᱮ ᱱᱤᱦᱟᱹᱛ ᱥᱛᱷᱟᱯᱤᱛᱚᱜᱼᱟ᱾ ᱟᱵᱚ ᱵᱚ ᱞᱟᱹᱭ ᱫᱟᱲᱮᱭᱟᱜᱼᱟ ᱯᱟᱹᱨᱥᱤ ᱡᱤᱛᱠᱟᱹᱨ ᱨᱮᱱᱟᱜ ᱠᱟᱛᱷᱟ ᱡᱟᱦᱟᱸ ᱵᱚ ᱞᱟᱹᱭ ᱠᱮᱜᱼᱟ ᱵᱚ, ᱱᱚᱜᱼᱚᱭ ᱱᱩᱱᱟᱹᱜ ᱢᱟᱨᱟᱝ ᱥᱚᱝᱵᱤᱫᱷᱟᱱ ᱢᱤᱫᱴᱤᱡ ᱥᱟᱱᱛᱟᱲ ᱛᱮ ᱤᱭᱟᱹᱭᱮᱱᱟ, ᱵᱮᱱᱟᱣ ᱮᱱᱟ, ᱢᱮᱱᱠᱷᱟᱱ ᱚᱠᱚᱭᱮ ᱥᱟᱢᱤᱞ ᱦᱚᱪᱚ ᱟᱠᱟᱫ ᱟᱴᱷᱣᱤ ᱚᱱᱩᱥᱩᱪᱤ ᱨᱮ? ᱯᱟᱹᱨᱥᱤ ᱡᱤᱛᱠᱟᱹᱨ ᱨᱮᱱᱟᱜ ᱥᱟᱦᱮᱵᱟᱜ ᱧᱩᱛᱩᱢ ᱫᱚ ᱵᱟᱠᱚ ᱦᱟᱛᱟᱣ ᱞᱮᱜᱼᱟ, ᱢᱮᱱᱠᱷᱟᱱ ᱮᱴᱟᱜ ᱦᱚᱲᱟᱜ ᱧᱩᱛᱩᱢ ᱦᱚᱸ ᱵᱟᱠᱚ ᱦᱟᱛᱟᱣ ᱫᱟᱲᱮᱭᱟᱜ ᱠᱟᱱᱟ ᱦᱚᱲ᱾ ᱢᱟᱱᱮ ᱱᱚᱰᱮ ᱵᱟᱲᱟᱭᱚᱜ ᱠᱟᱱᱟ, ᱥᱟᱦᱮᱵᱟᱜ ᱧᱩᱛᱩᱢ ᱢᱟ ᱵᱟᱠᱚ ᱦᱟᱛᱟᱣ ᱫᱟᱲᱮᱭᱟᱜ ᱠᱟᱱᱟ, ᱡᱩᱫᱤ ᱥᱟᱦᱮᱵ ᱵᱟᱝᱠᱷᱟᱱ ᱚᱠᱚᱭ ᱦᱩᱭ ᱫᱟᱲᱮᱭᱟᱜᱼᱟᱭ? ᱮᱴᱟᱜ ᱦᱚᱲᱟᱜ ᱧᱩᱛᱩᱢ ᱦᱚᱸ ᱵᱟᱠᱚ ᱦᱟᱛᱟᱣ ᱫᱟᱲᱮᱭᱟᱜ ᱠᱟᱱᱟ᱾ ᱟᱫᱚ ᱟᱵᱚ ᱥᱳᱥᱟᱭᱴᱤ ᱨᱮ ᱢᱤᱫᱴᱤᱡ ᱱᱚᱝᱠᱟᱱ ᱡᱤᱱᱤᱥ ᱢᱮᱱᱟᱜᱼᱟ, ᱠᱨᱮᱰᱤᱴ ᱮᱢᱚᱜ ᱨᱮᱱᱟᱜ ᱯᱨᱚᱪᱚᱞᱚᱱ ᱵᱟᱹᱱᱩᱜᱼᱟ, ᱮᱴᱟᱜ ᱦᱚᱲ ᱠᱨᱮᱰᱤᱴ ᱵᱟᱝ ᱮᱢ ᱥᱟᱱᱟ ᱠᱚᱣᱟ᱾ ᱮᱱᱠᱷᱟᱱ ᱱᱤᱡᱮᱨᱟᱜ ᱠᱨᱮᱰᱤᱴ ᱛᱚ ᱵᱟᱭ ᱦᱟᱛᱟᱣ ᱫᱟᱲᱮᱭᱟᱜᱼᱟ ᱦᱚᱲ᱾ ᱪᱮᱫᱟᱜ? ᱱᱚᱣᱟ ᱫᱚ ᱠᱞᱤᱭᱟᱨ ᱠᱟᱴ ᱠᱟᱱᱟ, ᱨᱳᱰ, ᱨᱟᱥᱛᱟ, ᱨᱮᱞ, ᱱᱚᱣᱟ ᱠᱚ ᱜᱚᱴᱟ ᱧᱟᱢ ᱦᱚᱪᱚ ᱞᱮᱫ ᱛᱟᱦᱮᱱᱟ ᱟᱵᱚᱭᱤᱡ ᱥᱟᱦᱮᱵ, ᱱᱚᱣᱟ ᱥᱟᱱᱛᱟᱞᱤ ᱯᱟᱹᱨᱥᱤ ᱟᱴᱷᱣᱤ ᱚᱱᱩᱥᱩᱪᱤ ᱨᱮ ᱥᱟᱢᱤᱞ ᱦᱚᱪᱚ ᱞᱟᱹᱜᱤᱫ᱾ ᱥᱟᱦᱮᱵ ᱛᱤᱠᱤᱱᱟᱜ ᱡᱟᱦᱟᱸ ᱮᱱᱮᱢ ᱢᱮᱱᱟᱜᱼᱟ, ᱱᱚᱣᱟ ᱫᱚ ᱯᱩᱨᱟᱹ ᱤᱛᱤᱦᱟᱥ ᱨᱮᱫᱚ ᱚᱞ ᱡᱩᱛ ᱟᱠᱟᱱᱟ᱾ ᱦᱚᱲ ᱧᱩᱛᱩᱢᱮ ᱦᱟᱛᱟᱣ ᱵᱟᱭ ᱧᱩᱛᱩᱢ ᱦᱟᱛᱟᱣ, ᱟᱹᱰᱤ ᱜᱟᱱ ᱦᱚᱲ ᱚᱱᱟ ᱫᱚᱠᱚ ᱵᱟᱰᱟᱭᱟ᱾ ᱱᱤᱛᱚᱜ ᱦᱚᱸ ᱟᱢ ᱯᱟᱵᱽᱞᱤᱠ ᱠᱚ ᱵᱟᱰᱟᱭᱟ ᱡᱮ ᱟᱴᱷᱣᱤ ᱚᱱᱩᱥᱩᱪᱤ ᱨᱮ ᱥᱟᱱᱛᱟᱞᱤ ᱨᱟᱡᱽ ᱵᱷᱟᱥᱟ, ᱥᱟᱱᱛᱟᱞᱤ ᱯᱟᱹᱨᱥᱤ ᱥᱮᱞᱮᱫ ᱟᱠᱟᱱᱟ᱾ ᱱᱚᱣᱟ ᱨᱮᱱᱟᱜ ᱯᱩᱨᱟᱹᱯᱩᱨᱤ ᱮᱱᱮᱢ ᱫᱚ ᱥᱟᱦᱮᱵ ᱛᱤᱠᱤᱱᱟᱜ ᱢᱮᱱᱛᱮ ᱨᱮᱞ, ᱨᱳᱰ ᱜᱚᱴᱟ ᱠᱤᱱ ᱡᱟᱢ ᱞᱮᱜᱼᱟ, ᱚᱱᱟ ᱫᱚ ᱟᱢ ᱯᱟᱵᱽᱞᱤᱠ ᱦᱚᱸᱠᱚ ᱵᱟᱰᱟᱭᱟ᱾ ᱥᱚᱝᱜᱚᱴᱷᱚᱱ ᱨᱮᱱ ᱦᱚᱲ, ᱮᱴᱟᱜ ᱞᱤᱰᱟᱨᱥ ᱠᱚ ᱵᱷᱟᱞᱮ ᱧᱩᱛᱩᱢ ᱠᱚ ᱦᱟᱛᱟᱣᱟ, ᱵᱟᱠᱚ ᱦᱟᱛᱟᱣᱟ᱾ ᱟᱫᱚ ᱥᱟᱨᱱᱟ ᱫᱷᱚᱨᱚᱢ ᱨᱮᱱᱟᱜ ᱟᱫᱚᱲ ᱜᱚᱴᱟ ᱪᱟᱞᱟᱣ ᱟᱠᱟᱱᱟ᱾ ᱦᱚᱲ ᱱᱤᱛᱚᱜ ᱚᱱᱟ ᱠᱚ ᱨᱚᱲ ᱨᱟᱠᱟᱵᱮᱜᱼᱟ ᱠᱚ, ᱥᱚᱝᱵᱤᱫᱷᱟᱱ ᱨᱮᱱᱟᱜ ᱠᱟᱛᱷᱟ ᱦᱚᱲ ᱠᱚ ᱨᱟᱠᱟᱵᱮᱜᱼᱟ ᱠᱚ᱾ ᱥᱚᱝᱵᱤᱫᱷᱟᱱ ᱦᱚᱠ ᱟᱹᱭᱫᱟᱹᱨᱤ ᱦᱟᱛᱟᱣ ᱫᱚᱨᱠᱟᱨ ᱢᱮᱱᱛᱮ ᱫᱚ ᱯᱚᱞᱤᱴᱤᱠᱟᱞ ᱯᱟᱨᱴᱤ ᱪᱮᱛᱟᱱ ᱨᱮ ᱡᱮᱢᱚᱱ ᱟᱜᱼᱥᱟᱨ ᱪᱮᱛᱟᱱ ᱨᱮ ᱦᱚᱲᱟᱜ ᱩᱱᱟᱹᱜ ᱴᱨᱮᱱᱰ ᱡᱟᱦᱟᱸ ᱪᱟᱞᱟᱣ ᱠᱟᱱᱟ, ᱱᱤᱛᱚᱝ ᱟᱹᱰᱤ ᱦᱚᱲ ᱠᱚ ᱨᱚᱲ ᱨᱟᱠᱟᱵᱮᱜᱼᱟ, ᱵᱟᱝᱟ ᱟᱜᱼᱥᱟᱨ ᱪᱮᱫ ᱮ ᱠᱟᱹᱢᱤᱭᱟᱵᱚᱱ ᱠᱟᱱᱟ ᱪᱮ ᱵᱟᱭ ᱠᱟᱹᱢᱤᱭᱟᱵᱚᱱ ᱠᱟᱱᱟ ᱢᱮᱱᱛᱮ ᱫᱚ᱾ ᱞᱟᱜᱟᱛᱟᱨ ᱡᱚᱱ ᱡᱟᱜᱽᱨᱚᱱ ᱢᱟᱫᱽᱫᱷᱚᱢ ᱛᱮ ᱦᱚᱲ ᱠᱚ ᱴᱷᱤᱠᱟᱹ ᱫᱟᱲᱮᱭᱟᱜᱼᱟ ᱚᱠᱟ ᱵᱮᱥᱟᱜ ᱠᱟᱱᱟ, ᱚᱠᱟ ᱵᱟᱹᱲᱤᱡᱟᱜ ᱠᱟᱱᱟ ᱢᱮᱱᱛᱮ ᱫᱚ᱾ ᱟᱫᱚ ᱟᱵᱚᱣᱟᱜ ᱠᱟᱹᱢᱤ ᱟᱹᱰᱤ ᱠᱚᱥᱴᱚ ᱜᱮᱭᱟ, ᱢᱮᱱᱠᱷᱟᱱ ᱮᱱᱛᱮ ᱨᱮᱦᱚᱸ ᱞᱟᱜᱟᱛᱟᱨ ᱵᱚ ᱪᱷᱩᱴᱟᱹᱣ ᱠᱟᱱᱟ, ᱱᱤᱦᱟᱹᱛ ᱵᱚ ᱪᱷᱩᱴᱟᱹᱣ ᱠᱚᱜᱼᱟ᱾ ᱡᱚᱵ ᱛᱚᱠ ᱦᱚᱲᱟᱜ ᱱᱚᱣᱟ ᱩᱭᱦᱟᱹᱨ ᱵᱟᱝ ᱵᱚᱫᱚᱞᱚᱜᱼᱟ, ᱟᱵᱚ ᱥᱳᱥᱟᱭᱴᱤ ᱨᱮ ᱥᱮᱬᱟ ᱡᱩᱢᱤᱫ ᱟᱹᱜᱩ ᱟᱹᱰᱤ ᱟᱹᱰᱤ ᱢᱩᱥᱠᱤᱞᱚᱜᱼᱟ᱾ ᱟᱨ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱵᱟᱧᱪᱟᱣ ᱨᱮᱱᱟᱜ ᱦᱚᱠ ᱟᱹᱭᱫᱟᱹᱨᱤ ᱦᱟᱛᱟᱣ ᱨᱮᱭᱟᱜ ᱡᱟᱦᱟᱸ ᱠᱟᱹᱢᱤ ᱢᱮᱱᱟᱜᱼᱟ, ᱚᱱᱟ ᱞᱟᱦᱟ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱦᱚᱲᱟᱜ ᱵᱚᱦᱚᱜ ᱵᱚᱫᱚᱞ ᱫᱚᱨᱠᱟᱨ, ᱟᱨ ᱦᱚᱲᱟᱜ ᱵᱚᱦᱚᱜ ᱵᱚᱫᱚᱞ ᱥᱟᱶᱛᱮ ᱥᱚᱢᱟᱡᱽ ᱨᱮ ᱡᱟᱦᱟᱸ ᱵᱚᱴᱚᱢ ᱞᱮᱵᱮᱞ ᱨᱮ ᱛᱟᱵᱚ ᱡᱟᱦᱟᱸ ᱢᱮᱱᱟᱜᱼᱟ, ᱡᱟᱦᱟᱸ ᱥᱚᱝᱵᱤᱫᱷᱟᱱᱤᱠ ᱟᱨ ᱡᱚᱱᱚᱛᱟᱱᱛᱨᱤᱠ ᱥᱩᱫᱷᱟᱹᱨ, ᱱᱚᱣᱟ ᱟᱹᱰᱤ ᱢᱟᱨᱟᱝ ᱞᱟᱹᱠᱛᱤ ᱠᱟᱹᱢᱤ ᱠᱟᱱᱟ᱾ ᱢᱟ ᱜᱚᱢᱠᱮ, ᱱᱤᱭᱟᱹ ᱜᱷᱟᱹᱲᱤ ᱤᱱᱟᱹᱜ ᱠᱚᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱥᱟᱦᱮᱵ ᱟᱨ ᱢᱮᱰᱟᱢ ᱥᱟᱶᱛᱮ ᱥᱟᱱᱟᱢ ᱠᱚᱜᱮ ᱟᱹᱞᱤᱧᱟᱜ ᱫᱚᱦᱲᱟ ᱛᱮ ᱢᱟᱱᱚᱛ ᱡᱚᱦᱟᱨ᱾